ᱦᱟᱲᱟᱢ, ᱮ ᱜᱚᱲᱚᱢ ᱦᱟᱲᱟᱢ, ᱚᱠᱟᱭᱮᱱᱟᱢ ᱜᱚᱲᱚᱢ? ᱚᱠᱟ ᱥᱮᱫ ᱨᱮ ᱢᱮᱱᱟᱜ ᱢᱮᱭᱟ? ᱱᱚᱜᱼᱚᱭ ᱛᱚᱭᱟ ᱴᱚᱭᱟ ᱜᱚᱲᱚᱢ, ᱱᱚᱜᱼᱚᱭ ᱛᱚ ᱱᱚᱰᱮᱧ ᱫᱩᱲᱩᱵ ᱠᱟᱱᱟ᱾ ᱪᱮᱫ ᱮᱢ ᱞᱟᱹᱭᱫᱟ? ᱪᱮᱫ ᱠᱷᱚᱵᱚᱨ ᱜᱚᱲᱚᱢ ᱦᱟᱲᱟᱢ? ᱟᱹᱰᱤ ᱵᱤᱞᱚᱢ ᱠᱟᱛᱮ ᱧᱩᱦᱩᱢ ᱧᱩᱦᱩᱢᱮᱢ ᱦᱤᱡᱩᱜ ᱠᱟᱱᱟ᱾ ᱦᱳᱭ ᱜᱚᱲᱚᱢ, ᱛᱤᱦᱤᱧ ᱫᱩᱧ ᱢᱚᱱᱮ ᱠᱮᱜᱼᱟ ᱠᱩᱫᱩᱢ ᱠᱟᱹᱦᱱᱤ ᱠᱚᱧ ᱟᱸᱡᱚᱢᱟ ᱟᱢ ᱴᱷᱮᱡ᱾ ᱚᱱᱟ ᱦᱚᱛᱮᱡ ᱛᱮ ᱜᱚᱲᱚᱢ ᱵᱤᱞᱚᱢ ᱵᱤᱞᱚᱢ ᱛᱤᱧ ᱦᱤᱡᱩᱜ ᱠᱟᱱᱟ᱾ ᱠᱩᱫᱩᱢ ᱠᱟᱹᱦᱱᱤ ᱠᱚ ᱟᱸᱡᱚᱢ ᱥᱟᱱᱟᱭᱮᱫ ᱢᱮᱭᱟ ᱜᱚᱲᱚᱢ? ᱟᱪᱪᱷᱟ, ᱢᱟ ᱛᱚᱵᱮ ᱱᱚᱰᱮ ᱫᱩᱲᱩᱵ ᱛᱟᱞᱟᱝ ᱢᱮ, ᱱᱚᱰᱮ ᱜᱮᱞᱟᱝ ᱠᱩᱫᱩᱢ ᱠᱟᱹᱦᱱᱤ ᱞᱮᱜᱮ ᱛᱚᱵᱮ᱾ ᱢᱟ ᱛᱟᱦᱞᱮ ᱜᱚᱲᱚᱢ ᱦᱟᱲᱟᱢ, ᱠᱩᱫᱩᱢ ᱞᱟᱹᱭ ᱛᱟᱞᱟᱝ ᱢᱮ, ᱤᱧ ᱛᱮᱞᱟᱧ ᱞᱟᱹᱭᱫᱟ᱾ ᱜᱚᱲᱚᱢ ᱦᱟᱲᱟᱢ, ᱤᱧ ᱫᱩᱧ ᱢᱮᱱᱫᱟ ᱛᱤᱦᱤᱧ ᱫᱚ ᱵᱟᱠᱷᱟᱱ ᱵᱟᱞᱟᱝ ᱠᱩᱫᱩᱢᱟ, ᱛᱤᱦᱤᱧ ᱫᱚ ᱢᱤᱫᱴᱟᱝ ᱠᱟᱹᱦᱱᱤᱧ ᱞᱟᱹᱭᱟᱢᱟ᱾ ᱦᱮᱸ, ᱠᱟᱹᱦᱱᱤᱢ ᱞᱟᱹᱭᱟᱹᱧᱟ? ᱵᱟᱝ ᱜᱚᱲᱚᱢ, ᱛᱤᱦᱤᱧ ᱫᱚ ᱠᱟᱹᱦᱱᱤ ᱵᱟᱝ ᱟᱸᱡᱚᱢ ᱥᱟᱱᱟᱧ ᱠᱟᱱᱟ, ᱠᱩᱫᱩᱢ ᱟᱸᱡᱚᱢ ᱥᱟᱱᱟᱧ ᱠᱟᱱᱟ᱾ ᱛᱤᱦᱤᱧ ᱫᱚᱞᱟᱝ ᱠᱩᱫᱩᱢ ᱜᱮᱭᱟ ᱜᱚᱲᱚᱢ, ᱮᱴᱟᱜ ᱫᱤᱱ ᱠᱟᱹᱦᱱᱤ ᱫᱚᱢ ᱞᱟᱹᱭᱟᱹᱧᱟ᱾ ᱟᱪᱪᱷᱟ ᱢᱟ, ᱟᱢ ᱡᱟᱦᱟᱸᱢ ᱢᱮᱱ ᱛᱟᱞᱟᱝᱟ, ᱛᱚᱵᱮ ᱛᱤᱦᱤᱧ ᱫᱚᱞᱟᱝ ᱠᱩᱫᱩᱢᱟ ᱛᱚᱵᱮ᱾ ᱦᱳᱭ ᱜᱚᱲᱚᱢ, ᱛᱤᱦᱤᱧ ᱫᱚᱞᱟᱝ ᱠᱩᱫᱩᱢᱟ, ᱠᱟᱹᱦᱱᱤ ᱫᱚ ᱮᱴᱟᱜ ᱫᱤᱱᱮᱢ ᱞᱟᱹᱭᱟᱹᱧ ᱛᱟᱞᱟᱝᱟ᱾ ᱟᱨᱦᱚᱸ ᱤᱧ ᱦᱤᱡᱩᱜᱼᱟ, ᱛᱚᱠᱷᱚᱱᱮᱢ ᱞᱟᱹᱭᱟᱹᱧᱟ ᱠᱟᱹᱦᱱᱤ ᱫᱚ ᱦᱟᱸᱜ᱾ ᱦᱮᱸ ᱛᱚ, ᱢᱟ ᱛᱚᱵᱮ, ᱠᱩᱫᱩᱢ ᱟᱸᱡᱚᱢ ᱥᱟᱱᱟᱭᱮᱫ ᱢᱮᱭᱟ ᱛᱚ? ᱟᱪᱪᱷᱟ ᱢᱟ ᱛᱚᱵᱮ, ᱟᱢ ᱞᱟᱦᱟ ᱜᱮ ᱢᱤᱫᱴᱟᱝ ᱠᱩᱫᱩᱢ ᱛᱟᱞᱟᱝ ᱢᱮᱥᱮ᱾ ᱦᱳᱭ ᱜᱚᱲᱚᱢ, ᱛᱤᱦᱤᱧ ᱫᱚ ᱟᱹᱰᱤ ᱢᱚᱡᱽ ᱢᱚᱡᱟ ᱠᱩᱫᱩᱢᱤᱧ ᱥᱮᱬᱟ ᱟᱹᱜᱩ ᱠᱟᱫᱟ, ᱞᱟᱹᱭ ᱜᱮ ᱵᱟᱢ ᱞᱟᱹᱭ ᱠᱮᱭᱟ᱾ ᱟᱪᱪᱷᱟ, ᱢᱟ ᱥᱮ ᱟᱢ ᱫᱚ ᱞᱟᱹᱭ ᱢᱮ, ᱤᱧ ᱦᱚᱧ ᱵᱟᱲᱟᱭ ᱜᱮᱭᱟ, ᱧᱮᱞᱮᱫ ᱢᱤᱭᱟᱹᱧ ᱪᱮᱫ ᱞᱮᱠᱟᱢ ᱠᱩᱫᱩᱢ ᱠᱮᱭᱟ᱾ ᱠᱩᱫᱩᱢ ᱨᱮᱭᱟᱜ ᱠᱩᱲᱤᱫ ᱠᱩᱲᱤᱫ, ᱦᱮᱲᱮᱢ ᱦᱚᱸ ᱵᱟᱝ, ᱥᱤᱵᱤᱞ ᱦᱚᱸ ᱵᱟᱝ, ᱮᱱᱦᱚᱸ ᱫᱤᱱᱟᱢ ᱪᱟᱴᱚᱠ᱾ ᱢᱟ ᱞᱟᱹᱭ ᱢᱮ ᱜᱚᱲᱚᱢ ᱦᱟᱲᱟᱢ, ᱚᱨ ᱠᱷᱟᱱ ᱜᱮ ᱠᱷᱟᱴᱚᱜ᱾ ᱟᱨᱮ, ᱱᱚᱣᱟ ᱫᱚ ᱟᱹᱰᱤ ᱠᱟᱡᱟᱠ ᱜᱮᱢ ᱠᱩᱫᱩᱢ ᱠᱮᱜᱼᱟ ᱛᱚ᱾ ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱜᱚᱲᱚᱢ ᱦᱟᱲᱟᱢ, ᱚᱠᱟᱭᱱᱟᱢ? ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱟᱨᱮ, ᱚᱠᱚᱭ? ᱵᱷᱩᱸᱫᱩ ᱜᱚᱲᱚᱢ, ᱫᱮᱞᱟ ᱫᱮᱞᱟ ᱦᱤᱡᱩᱜ ᱢᱮ᱾ ᱢᱟ, ᱛᱮᱦᱮᱧ ᱫᱚ ᱱᱩᱭ ᱵᱷᱩᱸᱫᱩ ᱦᱚᱸᱭ ᱦᱮᱡ ᱮᱱᱟ᱾ ᱫᱮᱞᱟ ᱫᱮᱞᱟ, ᱱᱚᱛᱮ ᱨᱮᱜᱮ ᱫᱩᱲᱩᱵ ᱢᱮ᱾ ᱵᱷᱟᱹᱜᱤ ᱴᱟᱭᱤᱢ ᱨᱮᱜᱮᱢ ᱦᱮᱡ ᱠᱟᱱᱟ ᱵᱷᱩᱸᱫᱩ ᱜᱚᱲᱚᱢ᱾ ᱟᱪᱪᱷᱟ, ᱱᱟᱜᱼᱟᱭ ᱴᱚᱭᱟ ᱪᱮᱫ ᱮ ᱠᱩᱫᱩᱢ ᱠᱟᱫᱟ, ᱢᱟᱥᱮ ᱛᱮᱞᱟ ᱞᱟᱹᱭ ᱢᱮ᱾ ᱴᱚᱭᱟ, ᱪᱮᱫ ᱮᱢ ᱠᱩᱫᱩᱢ ᱠᱟᱫᱟᱭᱟ? ᱦᱮᱲᱮᱢ ᱦᱚᱸ ᱵᱟᱝ, ᱥᱤᱵᱤᱞ ᱦᱚᱸ ᱵᱟᱝ, ᱮᱱᱦᱚᱸ ᱫᱤᱱᱟᱢ ᱪᱟᱴᱚᱠ᱾ ᱢᱟ ᱞᱟᱹᱭ ᱢᱮ ᱪᱮᱫ ᱠᱟᱱᱟ, ᱚᱨ ᱠᱷᱟᱡ ᱜᱮ ᱠᱷᱟᱴᱚᱜ᱾ ᱱᱚᱣᱟ ᱨᱮᱭᱟᱜ ᱵᱟᱹᱧ ᱵᱟᱲᱟᱭ ᱠᱤ ᱜᱚᱲᱚᱢ ᱦᱟᱲᱟᱢ ᱫᱤᱱᱟᱹᱢ ᱜᱮ ᱯᱷᱩᱥ ᱯᱷᱩᱥᱟ? ᱯᱷᱩᱥ ᱯᱷᱩᱥᱟ, ᱟᱫᱚ ᱞᱟᱹᱭ ᱢᱮ ᱪᱮᱫ? ᱮᱭᱟ, ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱵᱤᱲᱤ᱾ ᱦᱮᱸ, ᱵᱷᱩᱸᱫᱩ ᱜᱚᱲᱚᱢ ᱴᱷᱤᱠ ᱜᱮ ᱞᱟᱹᱭ ᱠᱟᱫᱟ, ᱱᱚᱣᱟ ᱨᱮᱭᱟᱜ ᱛᱮᱞᱟ ᱫᱚ ᱵᱤᱲᱤ ᱜᱮ ᱦᱩᱭᱩᱜᱼᱟ᱾ ᱟᱪᱪᱷᱟ ᱜᱚᱲᱚᱢ ᱦᱟᱲᱟᱢ, ᱱᱤᱛ ᱫᱚ ᱤᱧ ᱯᱟᱨᱮᱧ ᱠᱩᱫᱩᱢ ᱮᱫᱟ᱾ ᱟᱢᱮᱢ ᱠᱩᱫᱩᱢᱟᱭᱟ ᱵᱷᱩᱸᱫᱩ, ᱪᱮᱫ ᱞᱮᱠᱟᱱᱟᱜ ᱮᱢ ᱵᱟᱲᱟᱭᱟ? ᱟᱢ ᱢᱟᱛᱚᱢ ᱠᱚᱭᱚᱜ ᱵᱟᱲᱟᱭ ᱞᱟᱸᱫᱟ ᱞᱩᱸᱰᱩ᱾ ᱟᱦ, ᱴᱚᱭᱟ ᱜᱚᱲᱚᱢ, ᱠᱩᱫᱩᱢ ᱦᱚᱪᱚᱣᱟᱭ ᱢᱮᱥᱮ, ᱵᱷᱩᱸᱫᱩ ᱧᱮᱞᱮ ᱢᱮ ᱪᱮᱫ ᱞᱮᱠᱟᱭ ᱠᱩᱫᱩᱢ ᱮᱫᱟ᱾ ᱛᱚᱵᱮ ᱟᱸᱡᱚᱢ ᱢᱮ ᱴᱚᱭᱟ, ᱧᱮᱞᱮᱫ ᱢᱤᱭᱟᱹᱧ ᱪᱮᱫ ᱞᱮᱠᱟ ᱛᱮᱞᱟᱢ ᱞᱟᱹᱭ ᱠᱮᱭᱟ᱾ ᱟᱨᱮ ᱠᱩᱫᱩᱢ ᱢᱮᱥᱮᱭᱟ, ᱤᱧᱟᱹᱜ ᱧᱩᱛᱩᱢ ᱴᱚᱭᱟ᱾ ᱡᱟᱦᱟᱸ ᱞᱮᱠᱟ ᱠᱟᱛᱮ ᱛᱮᱞᱟ ᱫᱚᱧ ᱞᱟᱹᱭ ᱜᱮᱭᱟ᱾ ᱠᱩᱫᱩᱢ ᱨᱮ ᱠᱩᱲᱤᱫ ᱠᱩᱲᱤᱫ᱾ ᱦᱮᱸᱫᱮ ᱥᱩᱠᱨᱤ ᱦᱮᱸᱫᱮ ᱵᱤᱨ ᱨᱮᱠᱚ ᱟᱹᱛᱤᱧᱟ, ᱟᱨᱟᱜ ᱜᱮ ᱫᱟᱜ ᱠᱚ ᱧᱩᱭᱟ᱾ ᱢᱟ ᱞᱟᱹᱭ ᱢᱮ, ᱪᱤᱞᱤ ᱠᱟᱱᱟ ᱠᱚ? ᱵᱤᱧ ᱠᱟᱱᱟ ᱠᱚ ᱥᱮ ᱠᱤᱲᱤᱧ ᱠᱟᱱᱟ ᱠᱚ? ᱟᱹᱰᱤ ᱠᱟᱡᱟᱠ ᱜᱮᱢ ᱠᱩᱫᱩᱢ ᱠᱮᱫ ᱫᱚᱭᱟ᱾ ᱪᱤᱞᱤᱭᱟ ᱜᱚᱲᱚᱢ ᱴᱚᱭᱟ? ᱢᱟ, ᱱᱤᱛ ᱫᱚ ᱱᱚᱣᱟ ᱨᱮᱭᱟᱜ ᱛᱮᱞᱟᱢ ᱞᱟᱹᱭ ᱠᱮᱭᱟ? ᱱᱚᱣᱟ ᱨᱮᱱᱟᱜ ᱛᱮᱞᱟ ᱫᱚ ᱪᱮᱫ ᱦᱩᱭᱩᱜᱼᱟ? ᱴᱚᱭᱟ, ᱱᱤᱛ ᱫᱚ ᱵᱚᱦᱚᱜ ᱫᱚᱧ ᱟᱹᱪᱩᱨ ᱟᱠᱟᱫ ᱛᱟᱭ ᱜᱮᱭᱟ, ᱱᱚᱣᱟ ᱨᱮᱱᱟᱜ ᱛᱮᱞᱟ ᱦᱚᱸ ᱵᱟᱭ ᱞᱟᱹᱭ ᱠᱮᱭᱟ᱾ ᱚ, ᱱᱚᱣᱟ ᱨᱮᱱᱟᱜ ᱛᱮᱞᱟ ᱫᱚ ᱦᱩᱭᱩᱜᱼᱟ ᱥᱤᱠᱲᱤᱡ᱾ ᱟᱨᱟᱜ ᱜᱮ ᱫᱟᱜ ᱠᱚ ᱧᱩᱭ᱾ ᱵᱟᱝ ᱴᱚᱭᱟ ᱜᱚᱲᱚᱢ, ᱱᱚᱣᱟ ᱨᱮᱭᱟᱜ ᱛᱮᱞᱟ ᱫᱚ ᱥᱤᱠᱲᱤᱡ ᱫᱚ ᱵᱟᱝ ᱦᱩᱭᱩᱜᱼᱟ᱾ ᱛᱚᱵᱮ ᱱᱚᱣᱟ ᱨᱮᱱᱟᱜ ᱛᱮᱞᱟ ᱫᱚ ᱪᱮᱫ ᱦᱩᱭᱩᱜᱼᱟ? ᱜᱚᱲᱚᱢ ᱦᱟᱲᱟᱢ, ᱱᱚᱣᱟ ᱨᱮᱱᱟᱜ ᱛᱮᱞᱟ ᱫᱚ ᱠᱷᱟᱡ ᱟᱢ ᱜᱮ ᱞᱟᱹᱭ ᱢᱮ᱾ ᱦᱮᱸ, ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱵᱚᱦᱚᱜ ᱨᱮᱱ ᱥᱤᱡ᱾ ᱱᱚᱜᱼᱚᱭ ᱡᱮᱢᱚᱱ ᱪᱮᱫ ᱞᱮᱠᱟ ᱦᱮᱸᱫᱮ ᱵᱤᱨ ᱨᱮᱠᱚ ᱟᱹᱛᱤᱧᱟ ᱟᱨ ᱟᱨᱟᱜ ᱜᱮ ᱫᱟᱜ ᱠᱚ ᱧᱩᱭᱟ᱾ ᱦᱮᱸᱫᱮ ᱵᱤᱨ ᱫᱚ ᱪᱮᱫ? ᱵᱚᱦᱚᱜ ᱨᱮᱠᱚ ᱟᱹᱛᱤᱧᱟ ᱟᱨ ᱟᱨᱟᱜ ᱜᱮ ᱫᱟᱜ ᱠᱚ ᱧᱩᱭᱟ, ᱢᱟᱱᱮ ᱢᱟᱭᱟᱝ ᱠᱚ ᱧᱩᱭᱟ᱾ ᱠᱩᱫᱩᱢ ᱨᱮ ᱠᱩᱲᱤᱫ ᱠᱩᱲᱤᱫ᱾ ᱵᱮᱨᱮᱞ ᱨᱮᱫᱚ ᱞᱟᱹᱵᱤᱫ ᱜᱮ, ᱤᱥᱤᱱ ᱞᱮᱠᱷᱟᱱ ᱟᱨᱟᱜ ᱜᱮ᱾ ᱢᱟ ᱜᱚᱲᱚᱢ ᱞᱟᱹᱭ ᱵᱮᱱ, ᱪᱤᱞᱤ ᱠᱟᱱᱟᱭ? ᱵᱤᱧ ᱠᱟᱱᱟᱭ ᱥᱮ ᱠᱤᱰᱤᱧ ᱠᱟᱱᱟᱭ? ᱱᱚᱣᱟ ᱨᱮᱱᱟᱜ ᱛᱮᱞᱟ ᱫᱚ ᱵᱮᱨᱮᱞ ᱨᱮᱫᱚ ᱞᱟᱹᱵᱤᱫ ᱜᱮ, ᱤᱥᱤᱱ ᱞᱮᱠᱷᱟᱡ ᱫᱚ ᱟᱨᱟᱜ ᱜᱮ᱾ ᱦᱮᱸ, ᱱᱚᱣᱟ ᱨᱮᱱᱟᱜ ᱛᱮᱞᱟ ᱫᱚ ᱪᱮᱫ ᱦᱩᱭᱩᱜᱼᱟ? ᱱᱚᱣᱟ ᱨᱮᱱᱟᱜ ᱛᱮᱞᱟ ᱫᱚ ᱤᱧ ᱫᱚ ᱵᱟᱹᱧ ᱵᱟᱲᱟᱭᱟ᱾ ᱛᱚ ᱜᱟᱛᱮ ᱠᱚ, ᱱᱚᱣᱟ ᱠᱩᱫᱩᱢ ᱨᱮᱭᱟᱜ ᱛᱮᱞᱟ ᱡᱟᱦᱟᱸᱭ ᱯᱮ ᱵᱟᱲᱟᱭ ᱠᱷᱟᱡ ᱞᱟᱛᱟᱨ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾